ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱜᱚ, ᱟᱢ ᱫᱚ ᱥᱮ ᱤᱧ ᱫᱚᱢᱮᱢ ᱮᱲᱮᱧ ᱠᱟᱱᱟ᱾ ᱫᱚᱢᱮᱧ ᱮᱲᱮᱭᱮᱫ ᱢᱮᱭᱟ? ᱟᱫᱚ? ᱪᱮᱫ ᱨᱮᱱᱟᱜ ᱤᱧ ᱮᱲᱮᱭᱮᱫ ᱢᱮᱭᱟ? ᱱᱚᱜᱼᱚᱭ ᱛᱚ ᱛᱮᱦᱮᱧ ᱦᱚᱸ ᱱᱚᱜᱼᱚᱭ ᱤᱧ ᱦᱮᱡ ᱮᱱᱟ, ᱟᱢ ᱠᱷᱟᱹᱛᱤᱨ ᱤᱧ ᱦᱮᱡ ᱮᱱᱟ, ᱟᱢᱤᱧ ᱟᱥᱮᱱ ᱵᱟᱲᱟᱭᱮᱫ ᱢᱮᱭᱟ, ᱪᱮᱫ ᱟᱨᱦᱚᱸ ᱮᱲᱮ ᱢᱟᱥᱮ? ᱱᱤᱝᱠᱟᱹ ᱵᱟᱦᱨᱮ ᱵᱟᱦᱨᱮ ᱜᱮᱢ ᱟᱥᱮᱱ ᱵᱟᱲᱟᱭᱤᱧ ᱠᱟᱱᱟ, ᱚᱲᱟᱜ ᱫᱚ ᱵᱟᱢ ᱤᱫᱤᱭᱤᱧ ᱠᱟᱱᱟ᱾ ᱚᱲᱟᱜ ᱤᱫᱤ ᱠᱟᱛᱷᱟ ᱪᱮᱫ ᱟᱹᱠᱟᱹᱧ ᱵᱩᱡᱷᱟᱹᱣ ᱢᱟ, ᱢᱟᱱᱮᱧ ᱞᱟᱹᱭᱟᱢ ᱠᱟᱱᱟ, ᱯᱟᱨᱟ ᱚᱲᱟᱜ ᱵᱮᱱᱟᱣ ᱪᱟᱹᱞᱩ ᱟᱠᱟᱱᱟ, ᱵᱩᱡᱷᱟᱹᱣ? ᱢᱟᱱᱮ ᱠᱚᱢᱯᱞᱤᱴ ᱜᱚᱫᱚᱜ ᱠᱷᱟᱱ ᱜᱤᱧ ᱤᱫᱤ ᱢᱮᱭᱟ᱾ ᱦᱟᱱᱮ ᱛᱤᱥ ᱠᱷᱚᱱ ᱮᱢ ᱞᱟᱹᱭᱟ ᱚᱲᱟᱜ ᱵᱮᱱᱟᱣ, ᱚᱲᱟᱜ ᱵᱮᱱᱟᱣ, ᱟᱹᱣᱨᱤ ᱜᱮᱢ ᱠᱚᱢᱯᱞᱤᱴᱟ ᱱᱤᱛ ᱫᱷᱟᱹᱵᱤᱡ ᱦᱚᱸ᱾ ᱟᱫᱚ ᱵᱮᱱᱟᱣ ᱪᱟᱹᱞᱩ ᱟᱠᱟᱱᱟ, ᱢᱤᱥᱛᱨᱤ ᱠᱚ ᱴᱷᱤᱠ ᱚᱠᱛᱚ ᱨᱮ ᱵᱟᱠᱚ ᱧᱟᱢᱚᱜ ᱠᱟᱱᱟ, ᱚᱱᱟ ᱠᱷᱟᱹᱛᱤᱨ ᱱᱟᱥᱮᱱᱟᱜ ᱵᱤᱞᱚᱢᱚᱜ ᱠᱟᱱᱟ, ᱵᱩᱡᱷᱟᱹᱣ ᱠᱮᱜᱼᱟᱢ? ᱟᱫᱚ ᱤᱧ ᱤᱫᱤ ᱠᱟᱛᱮᱫ ᱜᱮ ᱯᱩᱨᱟᱹᱣ ᱢᱮ ᱥᱮ, ᱤᱧ ᱡᱩᱫᱤ ᱚᱸᱰᱮᱧ ᱪᱟᱞᱟᱜ, ᱚᱲᱟᱜ ᱵᱟᱭ ᱯᱩᱨᱟᱹᱜᱼᱟ ᱥᱮ? ᱵᱩᱡᱷᱟᱹᱣ ᱠᱮᱜᱼᱟᱢ ᱢᱤᱱᱚᱛᱤ, ᱢᱟᱱᱮ ᱯᱩᱨᱟᱹᱣ ᱫᱚ ᱯᱩᱨᱟᱹᱜ ᱜᱮᱭᱟ, ᱵᱩᱡᱷᱟᱹᱣ᱾ ᱟᱫᱚ ᱤᱧᱟᱹᱜ ᱢᱚᱱᱮ ᱫᱚ ᱪᱮᱫ, ᱟᱫᱚ ᱢᱤᱫ ᱫᱷᱟᱣ ᱨᱮ ᱯᱩᱨᱟᱹᱜ ᱠᱷᱟᱱ ᱚᱠᱟ ᱞᱮᱠᱟ ᱢᱤᱫᱴᱟᱝ ᱪᱟᱞᱟᱜ ᱟᱢ, ᱢᱤᱫᱴᱟᱝ ᱟᱹᱰᱤ ᱪᱚᱨᱚᱠ ᱢᱤᱫᱴᱟᱝ ᱢᱟᱨᱵᱚᱞ ᱚᱲᱟᱜ ᱨᱮ ᱡᱤᱠᱤ ᱵᱟᱲᱟᱜᱼᱟ, ᱵᱩᱡᱷᱟᱹᱣ᱾ ᱡᱤᱠᱤ ᱵᱟᱲᱟᱧ᱾ ᱤᱧ ᱫᱚ ᱡᱚᱴᱟᱣ ᱠᱚᱛᱮ ᱤᱧ ᱫᱚ ᱛᱤᱱᱟᱹᱜ ᱠᱚ ᱞᱟᱸᱫᱟ ᱟᱹᱧ ᱠᱟᱱᱟ ᱵᱟᱲᱟᱭᱟᱢ ᱥᱮ? ᱱᱚᱝᱠᱟ ᱟᱦᱨᱮ ᱵᱟᱦᱨᱮ ᱜᱮ ᱫᱤᱱᱮᱢ ᱦᱤᱡᱩᱜ ᱠᱟᱱᱟᱢ, ᱧᱟᱯᱟᱢ ᱠᱟᱱᱟᱢ, ᱨᱩᱣᱟᱹᱲ ᱪᱟᱞᱟᱜ ᱠᱟᱱᱟᱢ, ᱚᱲᱟᱜ ᱫᱚ ᱵᱟᱢ ᱥᱮᱴᱮᱨᱤᱧ ᱠᱟᱱᱟ᱾ ᱞᱟᱸᱫᱟ ᱟᱢ ᱠᱟᱱᱟ ᱠᱚ? ᱟᱫᱚ? ᱭᱟ, ᱱᱚᱜᱼᱚᱭ ᱥᱟᱝᱠᱷᱟ ᱛᱤᱧ ᱪᱷᱩᱛᱤ ᱠᱟᱜ ᱢᱮᱭᱟ, ᱡᱚᱛᱚ ᱦᱚᱲ ᱠᱚ ᱵᱟᱲᱟᱭᱟ ᱟᱢ ᱡᱟᱶᱟᱭ ᱠᱟᱹᱱᱟᱹᱧ ᱤᱧ, ᱤᱧ ᱵᱟᱹᱦᱩ ᱠᱟᱱᱟᱢ ᱟᱢ᱾ ᱟᱨᱦᱚᱸ ᱪᱮᱫ ᱢᱟᱥᱮ, ᱟᱨ ᱚᱲᱟᱜ ᱤᱫᱤ ᱞᱮᱱᱟ ᱯᱨᱚᱢᱟᱬ ᱫᱚ ᱦᱩᱭᱩᱜᱼᱟ ᱥᱮ ᱪᱮᱫ? ᱟᱫᱚ ᱚᱲᱟᱜ ᱤᱫᱤ ᱚᱱᱟ ᱜᱮ ᱯᱨᱚᱢᱟᱬ ᱫᱚ ᱦᱩᱭᱩᱜᱼᱟ᱾ ᱧᱮᱞ ᱢᱮ ᱦᱮᱸ, ᱞᱟᱹᱭᱟᱠᱚ ᱵᱟᱯᱞᱟ ᱠᱟᱛᱮ ᱫᱚ ᱵᱟᱨᱭᱟ ᱚᱲᱟᱜ, ᱢᱤᱫᱴᱟᱝ ᱦᱩᱭᱩᱜ ᱠᱟᱱᱟ ᱟᱞᱮ ᱚᱲᱟᱜ, ᱢᱤᱫᱴᱟᱝ ᱟᱯᱮ ᱚᱲᱟᱜ᱾ ᱦᱳᱭ᱾ ᱵᱟᱠᱷᱟᱡ ᱫᱚ ᱟᱯᱮ ᱚᱲᱟᱜ ᱨᱮ ᱢᱮᱱᱟᱢᱟ, ᱚᱱᱟ ᱦᱚᱸ ᱟᱞᱟᱝᱟᱜ ᱚᱲᱟᱜ ᱜᱮ, ᱦᱟᱱᱟ ᱦᱚᱸ ᱟᱞᱟᱝᱟᱜ ᱚᱲᱟᱜ ᱨᱮ᱾ ᱟᱫᱚ ᱚᱱᱟ ᱦᱟᱸᱜ ᱦᱩᱭᱩᱜ ᱠᱷᱟᱱ ᱚᱸᱰᱮ ᱞᱟᱝ ᱥᱮᱱᱚᱜᱼᱟ᱾ ᱱᱤᱛᱚᱜ ᱟᱯᱮ ᱴᱷᱮᱱᱮᱢ ᱵᱟᱥᱟ ᱦᱟᱛᱟᱲ ᱠᱟᱱᱟ, ᱪᱮᱫ ᱚᱥᱩᱵᱤᱫᱷᱟ ᱢᱟᱥᱮ ᱞᱟᱹᱭ ᱢᱮ? ᱟᱢ ᱟᱹᱰᱤ ᱵᱚᱦᱚᱜ ᱞᱚᱞᱚᱜ ᱠᱟᱱ ᱛᱟᱢᱟ᱾ ᱪᱚᱞᱚ ᱥᱮ, ᱟᱢ ᱠᱟᱹᱴᱤᱡ ᱚᱱᱛᱮ ᱨᱮ ᱠᱟᱹᱴᱤᱡ ᱤᱭᱟᱹ ᱠᱚᱧ ᱡᱚᱢ ᱧᱚᱜ ᱦᱚᱪᱚ ᱢᱮᱭᱟ᱾ ᱠᱷᱟᱹᱞᱤ ᱠᱷᱟᱹᱞᱤ ᱟᱬᱜᱚ ᱠᱷᱟᱱ ᱜᱮ ᱠᱷᱟᱹᱞᱤ ᱚᱲᱟᱜ ᱠᱟᱛᱷᱟ ᱜᱮ᱾ ᱱᱚᱜᱼᱚᱭ ᱱᱚᱝᱠᱟ ᱜᱮ ᱫᱤᱱ ᱦᱤᱞᱳᱜ ᱜᱮ ᱤᱫᱤ ᱠᱟᱛᱷᱟᱧ ᱞᱟᱹᱭᱟᱢ ᱠᱷᱟᱱ ᱦᱟᱱᱟ ᱱᱚᱣᱟ ᱠᱤᱨᱤᱧ ᱛᱮ, ᱢᱟᱱᱮ ᱜᱤᱫᱽᱨᱟᱹ ᱞᱮᱠᱟ ᱢᱚᱱᱮ ᱛᱤᱧᱮᱢ ᱵᱷᱩᱞᱟᱹᱣ ᱜᱚᱫᱟ᱾ ᱜᱤᱫᱽᱨᱟᱹᱢ ᱧᱟᱢ ᱠᱮᱫᱮᱭᱟ ᱵᱟᱝ ᱪᱚ? ᱵᱟᱝᱟ, ᱜᱤᱫᱽᱨᱟᱹ ᱫᱚ ᱵᱟᱹᱧ ᱧᱟᱢ ᱠᱟᱜ ᱢᱮᱭᱟ᱾ ᱧᱮᱞ ᱢᱮ, ᱡᱚᱢ ᱥᱟᱱᱟ ᱜᱮᱭᱟ ᱡᱷᱚᱛᱚ ᱡᱤᱱᱤᱥ ᱜᱮ, ᱟᱫᱚ ᱫᱚᱠᱟᱱ ᱨᱮ ᱠᱟᱹᱴᱤᱡ ᱤᱧ ᱠᱤᱨᱤᱧ ᱟᱢᱟᱢ ᱡᱚᱢᱟ᱾ ᱟᱫᱚ ᱱᱚᱣᱟ ᱨᱮᱫᱚ ᱪᱮᱫ ᱜᱤᱫᱽᱨᱟᱹ ᱟᱨ ᱢᱟᱨᱟᱝ ᱦᱚᱲ ᱫᱚ ᱢᱟᱥᱮ? ᱜᱤᱫᱽᱨᱟᱹ ᱦᱚᱸᱠᱚ ᱡᱚᱢᱟ, ᱢᱟᱨᱟᱝ ᱦᱚᱲ ᱦᱚᱸᱠᱚ ᱡᱚᱢᱟ᱾ ᱵᱷᱩᱞᱟᱹᱣ ᱠᱟᱛᱷᱟ ᱫᱚ ᱵᱟᱝ ᱠᱟᱱᱟ, ᱵᱩᱡᱷᱟᱹᱣ ᱠᱮᱜᱼᱟᱢ? ᱤᱧ ᱴᱷᱤᱠᱟᱹ ᱴᱷᱤᱠᱟᱹᱧ ᱞᱟᱹᱭᱟᱢ ᱠᱟᱱᱟ᱾ ᱦᱮᱸ᱾ ᱟᱨ ᱢᱤᱫ ᱡᱚᱠᱷᱟ ᱡᱚᱠᱷᱚᱱ ᱤᱧ ᱥᱟᱞᱟᱜ ᱧᱟᱯᱟᱢ ᱮᱢ ᱦᱤᱡᱩᱜᱼᱟ, ᱦᱮᱸ᱾ ᱤᱱᱟᱹ ᱦᱤᱞᱳᱜ ᱡᱩᱫᱤ ᱚᱲᱟᱜ ᱵᱟᱢ ᱤᱫᱤᱭᱟ, ᱱᱚᱣᱟ ᱥᱟᱠᱚᱢ ᱠᱚ ᱡᱷᱚᱛᱚᱧ ᱛᱩᱫ ᱨᱩᱣᱟᱹᱲ ᱠᱟᱜ ᱛᱟᱢᱟ᱾ ᱵᱟᱯᱟ, ᱟᱹᱰᱤ ᱡᱳᱨᱮᱢ ᱴᱮᱱᱥᱚᱱ ᱪᱟᱵᱟ ᱟᱠᱟᱱᱟ᱾ ᱟᱞᱚ, ᱮ ᱜᱚ, ᱟᱞᱚᱢ ᱛᱩᱫᱟ, ᱵᱩᱡᱷᱟᱹᱣ, ᱦᱚᱨᱚᱜ ᱠᱟᱜ ᱢᱤᱭᱟᱹᱧ ᱛᱤᱱᱟᱹᱜ ᱫᱩᱞᱟᱹᱲ ᱛᱮ, ᱚᱱᱟᱢ ᱛᱩᱫ ᱨᱩᱣᱟᱹᱲᱟ᱾ ᱟᱞᱚᱢ ᱛᱩᱫᱟ, ᱦᱩᱭᱱᱟ? ᱵᱟᱹᱵᱩ, ᱵᱟᱝᱟ ᱵᱟᱹᱵᱩ, ᱚᱲᱟᱜ ᱠᱷᱚᱱ ᱟᱞᱚᱢ ᱞᱟᱜᱟ ᱩᱰᱩᱠ ᱞᱤᱧᱟ ᱵᱟᱹᱵᱩ᱾ ᱮ ᱵᱟᱹᱵᱩ, ᱟᱢᱟᱜ ᱦᱚᱲᱢᱚ ᱴᱷᱤᱠ ᱵᱟᱹᱱᱩᱜ ᱟᱱᱟ᱾ ᱮ ᱵᱟᱹᱵᱩ, ᱩᱱᱟᱹᱜ ᱫᱚ ᱟᱞᱚᱢ ᱱᱤᱨᱢᱟᱭᱟ ᱵᱟᱹᱵᱩ, ᱚᱲᱟᱜ ᱠᱷᱚᱱ ᱟᱞᱚᱢ ᱞᱟᱜᱟ ᱩᱰᱩᱠ ᱞᱤᱧᱟ᱾ ᱮ ᱜᱚ᱾ ᱦᱮᱸ᱾ ᱵᱮᱥ ᱮᱱᱟ, ᱯᱩᱨᱟᱹ ᱵᱷᱟᱹᱜᱤᱭᱟᱜ ᱮᱢ ᱠᱟᱹᱢᱤ ᱟᱠᱟᱫᱼᱟ᱾ ᱵᱮᱥ ᱟᱠᱟᱱᱟ᱾ ᱱᱩᱠᱤᱱ ᱟᱹᱰᱤ ᱤᱭᱟᱹ ᱠᱤᱱ ᱫᱮᱠᱷᱟᱭᱮᱫ ᱛᱟᱦᱮᱸᱫ ᱦᱟᱲᱟᱢ ᱵᱩᱰᱷᱤ᱾ ᱟᱫᱚ ᱢᱟᱥᱮ, ᱡᱟᱦᱟᱱᱟᱜ ᱮᱢᱟ ᱵᱤᱱ ᱠᱟᱱᱟ, ᱚᱱᱟ ᱛᱚᱜᱚᱡ ᱠᱟᱛᱮ ᱥᱟᱱᱛᱤ ᱨᱮ ᱛᱟᱦᱮᱸ ᱠᱚᱜ ᱵᱤᱱ᱾ ᱵᱟᱝᱟ, ᱦᱟᱱᱟ ᱵᱟᱝ ᱱᱟᱣᱟ ᱠᱤᱱ ᱠᱷᱚᱡᱮᱜᱼᱟ᱾ ᱭᱟ, ᱡᱮᱛᱮ ᱵᱤᱱ ᱦᱟᱲᱟᱢ ᱤᱫᱤᱜ ᱠᱟᱱᱟ, ᱩᱱᱟᱹᱜ ᱟᱭᱴᱮᱢ ᱵᱚᱫᱚᱞ ᱤᱫᱤᱜ ᱠᱟᱱᱟ᱾ ᱟᱫᱚ? ᱦᱚᱞᱟ ᱩᱱᱤ ᱤᱧ ᱟᱭᱳ ᱢᱤᱛᱟᱹᱧ ᱠᱟᱱᱟᱭ, "ᱠᱟᱴᱠᱚᱢ ᱨᱤᱫ ᱡᱚᱢ ᱥᱟᱱᱟᱭᱮᱫ ᱞᱤᱧᱟ᱾" ᱠᱟᱴᱠᱚᱢ ᱫᱚ ᱚᱠᱟ ᱠᱷᱚᱱ ᱟᱫᱚ ᱥᱟᱵ ᱟᱹᱜᱩ ᱟᱢᱟ? ᱦᱮᱸ? ᱠᱟᱴᱠᱚᱢ ᱵᱟᱠᱷᱨᱟ ᱤᱧ ᱵᱟᱹᱫ ᱤᱧ ᱥᱮᱱᱚᱜ? ᱟᱫᱚ ᱵᱟᱹᱫ ᱪᱟᱞᱟᱣ ᱠᱟᱛᱮ ᱩᱱᱠᱩ ᱡᱩᱫᱤ ᱟᱨᱦᱚᱸ ᱠᱚ ᱜᱮᱨ ᱢᱮᱭᱟ? ᱛᱚᱵᱮ? ᱛᱚᱵᱮ? ᱟᱨᱦᱚᱸ ᱤᱧ ᱵᱟᱵᱟᱭ ᱞᱟᱹᱭᱮᱫᱼᱟ, "ᱠᱩᱪᱞᱟᱹ ᱚᱠᱟ ᱠᱷᱚᱱᱮᱢ ᱟᱹᱜᱩ ᱠᱚᱣᱟ, ᱠᱟᱹᱴᱤᱡ ᱤᱧ ᱡᱚᱢ ᱠᱚᱣᱟ᱾" ᱥᱟᱥᱟᱵ ᱤᱧ ᱪᱟᱞᱟᱣ ᱠᱚᱜᱼᱟ? ᱢᱟᱱᱮ ᱵᱟᱪᱷᱟᱣ ᱨᱮᱜᱮ ᱠᱤᱱ ᱛᱟᱦᱮᱸ᱾ ᱠᱟᱞᱟᱭ ᱦᱟᱹᱠᱩ ᱡᱚᱢ ᱥᱟᱱᱟᱭᱮ ᱠᱟᱱᱟ ᱤᱧ ᱟᱭᱳ, ᱨᱚᱠᱚᱡ ᱡᱚᱢ ᱥᱟᱱᱟᱭᱮ ᱠᱟᱱᱟ ᱤᱧ ᱵᱟᱵᱟ᱾ ᱡᱤᱞ ᱦᱟᱹᱠᱩ ᱠᱚ ᱟᱹᱜᱩ ᱟᱹᱠᱤᱱ ᱠᱟᱱᱟ, ᱩᱱᱠᱩ ᱛᱮᱦᱚᱸ ᱠᱤᱱ ᱪᱷᱟᱛᱟᱜ ᱠᱟᱱᱟ, ᱟᱨ ᱦᱟᱱᱟ ᱱᱟᱣᱟ ᱠᱤᱱ ᱠᱚᱠᱚᱭ ᱠᱟᱱᱟ᱾ ᱵᱟᱵᱟ ᱨᱮ, ᱦᱟᱲᱟᱢ ᱵᱩᱰᱷᱤ ᱮᱱᱟ ᱵᱤᱱ, ᱡᱟᱦᱟᱸ ᱮᱢᱟ ᱵᱤᱱ ᱠᱟᱱᱟ, ᱚᱱᱟ ᱛᱚᱜᱚᱡ ᱠᱟᱛᱮ ᱜᱮ ᱥᱟᱱᱛᱤ ᱠᱚᱜ ᱵᱤᱱ᱾ ᱵᱮᱥ ᱟᱠᱟᱱᱟ᱾ ᱪᱟᱞᱟᱜ ᱵᱤᱱ ᱛᱚ᱾ ᱵᱷᱟᱹᱜᱤᱭᱮᱱᱟ᱾ ᱯᱟᱸᱡᱟ ᱦᱚᱸ ᱵᱟᱹᱧ ᱥᱮᱱᱚᱜ᱾ ᱟᱞᱚᱢ ᱪᱟᱞᱟᱜᱼᱟ, ᱵᱟᱭ ᱢᱮᱛᱟᱢ ᱠᱟᱱᱟ᱾ ᱟᱨ ᱡᱩᱫᱤᱢ ᱪᱟᱞᱟᱣ ᱟᱠᱟᱱᱟ, ᱯᱟᱸᱡᱟ ᱧᱟᱢ ᱠᱟᱛᱮ ᱟᱹᱜᱩ ᱟᱠᱟᱫ ᱠᱤᱱᱟ, ᱚᱲᱟᱜ ᱵᱟᱹᱧ ᱵᱚᱞᱚ ᱦᱚᱪᱚ ᱟᱠᱟᱱᱟ᱾ ᱵᱟᱝᱟ, ᱵᱟᱹᱧ ᱪᱟᱞᱟᱜ᱾ ᱪᱮᱫ ᱞᱮᱠᱟᱢ ᱵᱩᱡᱷᱟᱹᱣᱮᱫᱼᱟ? ᱵᱮᱥ ᱫᱷᱟᱨᱟᱢ ᱵᱩᱡᱷᱟᱹᱣᱮᱫᱼᱟ ᱥᱮ? ᱵᱮᱥ ᱜᱤᱧ ᱵᱩᱡᱷᱟᱹᱣᱮᱫᱼᱟ ᱵᱟᱹᱵᱩ ᱟᱭᱳ, ᱵᱩᱡᱷᱟᱹᱣ᱾ ᱠᱷᱩᱜ ᱜᱮ ᱥᱩᱨ ᱥᱩᱨ ᱢᱟ ᱩᱰᱩᱠᱚᱜ ᱠᱟᱱ ᱛᱤᱧ᱾ ᱮ ᱜᱚ᱾ ᱦᱳᱭ᱾ ᱟᱞᱟᱝ ᱫᱚ ᱟᱹᱰᱤ ᱢᱟᱨᱟᱝ ᱞᱟᱝ ᱵᱷᱩᱞ ᱠᱮᱜᱼᱟ ᱦᱚᱯᱚᱱ ᱡᱟᱱᱟᱢ ᱠᱟᱛᱮ ᱫᱚ᱾ ᱦᱮᱸ, ᱪᱮᱫ ᱮᱢ ᱢᱮᱱᱟ ᱢᱟᱥᱮ? ᱦᱩᱰᱤᱧ ᱦᱩᱰᱤᱧ ᱠᱷᱚᱱᱟᱜ ᱛᱤᱱᱟᱹᱜ ᱫᱩᱠ ᱠᱚᱥᱴᱚ ᱦᱟᱨᱠᱮᱛ ᱥᱟᱥᱮᱛ ᱥᱟᱦᱟᱣ ᱠᱟᱛᱮ ᱞᱟᱝ ᱦᱟᱨᱟ ᱵᱩᱨᱩ ᱠᱮᱫᱮᱭᱟ᱾ ᱦᱮᱸ᱾ ᱦᱩᱰᱤᱧ ᱦᱩᱰᱤᱧ ᱨᱮ ᱡᱟᱦᱟᱱᱟᱜ ᱮ ᱠᱷᱚᱡᱽ ᱠᱮᱭᱟ, ᱚᱱᱟ ᱜᱮᱞᱟᱝ ᱠᱤᱨᱤᱧ ᱟᱫᱮᱭᱟ, ᱚᱱᱟ ᱜᱮᱞᱟᱝ ᱡᱚᱢ ᱦᱚᱪᱚ ᱠᱮᱫᱮᱭᱟ᱾ ᱦᱮᱸ, ᱦᱮᱸ᱾ ᱢᱮᱱᱠᱷᱟᱱ ᱟᱞᱟᱝ ᱢᱤᱫᱴᱟᱝ ᱡᱤᱱᱤᱥ ᱛᱮ ᱞᱟᱝ ᱠᱚᱭ ᱠᱮᱫᱮᱭᱟ ᱡᱚᱢᱟᱜ, ᱟᱞᱟᱝ ᱚᱠᱟᱨᱮ ᱪᱮᱫ ᱞᱟᱝ ᱵᱷᱩᱞ ᱠᱮᱜᱼᱟ? ᱤᱧ ᱢᱟ ᱜᱚ᱾ ᱤᱱᱟᱹ ᱠᱷᱟᱹᱛᱤᱨ ᱚᱲᱟᱜ ᱠᱷᱚᱱᱮ ᱞᱟᱜᱟ ᱚᱰᱚᱠ ᱠᱮᱫ ᱞᱟᱝᱟ᱾ ᱤᱧ ᱢᱟ ᱜᱚ ᱩᱛᱤ ᱥᱩᱛᱤ ᱜᱮ ᱨᱚᱦᱮᱫ ᱠᱤᱫᱤᱧ ᱫᱚᱭ᱾ ᱤᱧ ᱛᱤᱥ ᱨᱮᱦᱚᱸ ᱵᱟᱹᱧ ᱵᱷᱟᱹᱵᱤ ᱞᱮᱜᱼᱟ ᱡᱮ ᱦᱚᱯᱚᱱ ᱦᱟᱨᱟ ᱠᱟᱛᱮ ᱱᱚᱣᱟ ᱦᱟᱲᱟᱢ ᱵᱩᱰᱷᱤ ᱵᱚᱭᱚᱥ ᱨᱮ ᱱᱚᱝᱠᱟᱭ ᱢᱮᱛᱟᱞᱟᱝᱟ ᱢᱮᱱᱛᱮ᱾ ᱛᱤᱱᱟᱹᱜ ᱵᱟᱞᱮ ᱵᱮᱠᱮᱨ ᱵᱮᱠᱮᱨ ᱠᱷᱚᱱ ᱞᱟᱝ ᱦᱟᱨᱟ ᱠᱮᱫᱮᱭᱟ, ᱢᱩᱪᱟᱹᱫ ᱨᱮ ᱛᱮᱦᱮᱧ ᱮ ᱞᱟᱜᱟ ᱜᱤᱰᱤ ᱠᱮᱫ ᱞᱟᱝᱟ᱾ ᱮ ᱜᱚ, ᱦᱳᱭ᱾ ᱦᱚᱲ ᱢᱚᱬᱮ ᱛᱩᱨᱩᱭ ᱜᱚᱴᱟᱝ ᱠᱚ ᱜᱤᱫᱽᱨᱟᱹ ᱠᱮᱫ ᱠᱚᱣᱟ᱾ ᱦᱮᱸ, ᱦᱮᱸ᱾ ᱢᱚᱬᱮ ᱛᱩᱨᱩᱭ ᱜᱚᱴᱟᱝ ᱜᱤᱫᱽᱨᱟᱹ ᱢᱮᱱᱟᱜ ᱠᱚ ᱛᱟᱠᱚᱣᱟ᱾ ᱦᱮᱸ᱾ ᱟᱞᱟᱝ ᱢᱤᱫᱴᱟᱝ ᱞᱟᱝ ᱜᱤᱫᱽᱨᱟᱹ ᱠᱮᱫᱮᱭᱟ, ᱪᱮᱫᱟᱜ ᱢᱟᱥᱮ? ᱦᱮᱸ᱾ ᱵᱷᱟᱹᱜᱤ ᱥᱟᱺᱦᱤᱡ ᱞᱟᱝ ᱚᱞ ᱯᱟᱲᱦᱟᱣ ᱦᱚᱪᱚᱭᱟ᱾ ᱦᱳᱭ᱾ ᱢᱮᱱᱠᱷᱟᱱ ᱩᱱᱤ ᱪᱮᱫ ᱮ ᱪᱤᱠᱟᱹ ᱠᱮᱜᱼᱟᱭ? ᱛᱮᱦᱮᱧ ᱟᱡ ᱮ ᱞᱟᱜᱟ ᱚᱰᱚᱠ ᱠᱮᱫ ᱞᱟᱝᱟ ᱢᱩᱪᱟᱹᱫ ᱨᱮ᱾ ᱮ ᱜᱚ, ᱮ ᱜᱚ, ᱟᱨᱦᱚᱸ ᱛᱤᱱᱟᱹᱜ ᱡᱷᱟᱹᱞ ᱞᱟᱝ ᱪᱟᱞᱟᱜᱼᱟ? ᱱᱚᱣᱟ ᱦᱚᱨ ᱢᱟ ᱛᱟᱹᱦᱩᱸ ᱚᱥᱟᱨ ᱜᱤᱧ ᱧᱮᱞ ᱤᱫᱤ ᱠᱮᱫ ᱫᱚ᱾ ᱥᱟᱹᱨᱤ ᱜᱮ ᱜᱚ, ᱱᱚᱣᱟ ᱦᱚᱨ ᱨᱮᱱᱟᱜ ᱢᱩᱪᱟᱹᱫ ᱜᱮ ᱵᱟᱝ ᱧᱮᱞᱚᱜ ᱠᱟᱱᱟ᱾ ᱮ ᱜᱚ, ᱚᱠᱟ ᱥᱮᱫ ᱞᱟᱝ ᱪᱟᱞᱟᱜᱼᱟ? ᱤᱧ ᱢᱟ ᱫᱤᱥᱟᱹ ᱦᱚᱸ ᱟᱨ ᱵᱟᱹᱧ ᱠᱩᱲᱟᱹᱣ ᱫᱟᱲᱮᱭᱟᱜ ᱠᱟᱱᱟ᱾ ᱮ ᱜᱚ, ᱤᱧ ᱫᱚ ᱩᱱᱟᱹᱜ ᱡᱷᱟᱹᱞ ᱫᱚ ᱤᱧ ᱫᱚ ᱵᱟᱹᱧ ᱛᱟᱲᱟᱢ ᱫᱟᱲᱮᱭᱟᱜᱼᱟ᱾ ᱤᱧᱟᱹᱜ ᱰᱟᱸᱰᱟ ᱠᱚ ᱦᱟᱹᱥᱩ ᱠᱤᱫᱤᱧ ᱜᱮᱭᱟ᱾ ᱮ ᱜᱚ, ᱦᱟᱱᱮ ᱦᱟᱱᱛᱮ ᱢᱤᱫᱴᱟᱝ ᱦᱚᱨ ᱪᱟᱞᱟᱣ ᱟᱠᱟᱱᱟ᱾ ᱮ ᱜᱚ, ᱦᱮᱸ? ᱥᱟᱹᱨᱤ ᱜᱮ ᱛᱚ, ᱱᱚᱣᱟ ᱦᱚᱨ ᱜᱮ ᱪᱟᱞᱟᱣ ᱟᱠᱟᱱᱟ᱾ ᱦᱳᱭ ᱜᱚ, ᱱᱚᱣᱟ ᱦᱚᱨ ᱛᱮᱞᱟᱝ ᱪᱟᱞᱟᱜᱼᱟ, ᱢᱮᱱᱠᱷᱟᱱ ᱫᱚ ᱚᱲᱟᱜ ᱠᱚᱞᱟᱝ ᱧᱟᱢᱟ᱾ ᱚᱲᱟᱜ ᱠᱚ ᱴᱚᱞᱟ ᱢᱮᱱᱟᱜ ᱞᱮᱠᱟ ᱜᱮ ᱧᱮᱞᱚᱜ ᱠᱟᱱᱟ᱾ ᱦᱳᱭ ᱜᱚ᱾ ᱟᱨ ᱤᱧ ᱦᱚᱸ ᱵᱟᱹᱧ ᱛᱟᱲᱟᱢ ᱫᱟᱲᱮᱭᱟᱜᱼᱟ ᱜᱚ, ᱚᱠᱟ ᱠᱚᱨᱮᱧ ᱥᱚᱦᱚᱨᱚᱜᱼᱟ, ᱤᱧ ᱢᱟ ᱴᱤᱵᱷᱤ ᱵᱮᱢᱟᱨ ᱦᱚᱲ᱾ ᱦᱳᱭ ᱜᱚ᱾ ᱚᱱᱠᱟ ᱛᱮᱫᱚ ᱵᱟᱞᱟᱝ ᱪᱟᱞᱟᱜᱼᱟ, ᱪᱚᱞᱚ ᱱᱚᱝᱠᱟ ᱛᱮᱜᱮ ᱞᱟᱝ ᱪᱟᱞᱟᱜᱼᱟ ᱜᱚ᱾ ᱦᱳᱭ, ᱪᱚᱞᱚ᱾ ᱟᱨ ᱠᱟᱹᱴᱤᱡ ᱥᱮᱴᱮᱨ ᱜᱚᱫ ᱮᱱᱟ ᱜᱚ᱾ ᱡᱟᱦᱟᱱᱟᱜ ᱜᱮᱞᱟᱝ ᱠᱤᱨᱤᱧᱟ ᱱᱚᱰᱮ᱾ ᱮ ᱜᱚ, ᱯᱩᱭᱥᱟᱹ ᱠᱚ ᱛᱟᱹᱱᱤᱢ ᱜᱷᱮᱸᱴ ᱟᱠᱟᱫ? ᱤᱧ ᱢᱟ ᱩᱛᱤ ᱥᱩᱛᱤ ᱨᱮᱸᱜᱮᱡ ᱠᱤᱫᱤᱧ ᱫᱚ᱾ ᱯᱩᱭᱥᱟᱹ ᱵᱟᱝ? ᱱᱚᱰᱮ 5 ᱴᱟᱠᱟ ᱢᱮᱱᱟᱜᱼᱟ᱾ ᱢᱟᱥᱮ, ᱢᱟᱥᱮ ᱜᱚ᱾ ᱡᱚᱦᱟᱨ, ᱡᱚᱦᱟᱨ᱾ ᱮ ᱜᱚ, ᱮ ᱜᱚ, ᱦᱮᱸ? ᱮ ᱜᱚ, ᱚᱠᱟ ᱨᱮᱞᱟᱝ ᱡᱚᱢᱟ ᱜᱚ? ᱮ ᱜᱚ, ᱦᱮᱸ? ᱩᱱᱤ ᱧᱮᱞᱚᱜ ᱠᱟᱱ ᱫᱟᱨᱮ ᱵᱩᱴᱟᱹ, ᱪᱚᱞᱚ, ᱚᱸᱰᱮ ᱜᱮ ᱫᱩᱲᱩᱵ ᱠᱟᱛᱮ ᱞᱟᱝ ᱡᱚᱢᱟ᱾ ᱪᱚᱞᱚ, ᱤᱧ ᱦᱚᱸ ᱫᱚᱢᱮ ᱨᱮᱸᱜᱮᱡ ᱠᱤᱫᱤᱧᱟ ᱜᱚ᱾ ᱮ ᱜᱚ, ᱦᱳᱭ ᱜᱚ᱾ ᱢᱟ, ᱱᱚᱸᱰᱮ ᱫᱩᱲᱩᱵ ᱢᱮ᱾ ᱮ ᱜᱚ, ᱮ ᱜᱚ᱾ ᱟᱨ ᱛᱤᱱᱟᱹᱜ ᱡᱳᱨ ᱞᱟᱝ ᱛᱟᱲᱟᱢᱟ? ᱮ ᱜᱚ, ᱦᱮᱸ ᱪᱚᱝ᱾ ᱮ ᱯᱮᱲᱟ ᱟᱭᱳ, ᱱᱚᱝᱠᱟ ᱚᱵᱚᱥᱛᱟ ᱠᱟᱛᱮ ᱫᱚ ᱚᱠᱟ ᱛᱮᱵᱮᱱ ᱪᱟᱞᱟᱜ ᱠᱟᱱᱟ? ᱮ ᱢᱟᱹᱭ, ᱪᱮᱫ ᱞᱤᱧ ᱞᱟᱹᱭᱟᱢᱟ? ᱟᱹᱞᱤᱧᱟᱜ ᱠᱟᱛᱷᱟ ᱞᱟᱹᱭ ᱞᱮᱠᱷᱟᱱ ᱢᱤᱫᱴᱟᱝ ᱠᱟᱹᱦᱱᱤ ᱵᱮᱱᱟᱜᱼᱟ᱾ ᱠᱟᱹᱦᱱᱤ ᱵᱮᱱᱟᱜᱼᱟ? ᱟᱫᱚ ᱟᱹᱵᱤᱱ ᱨᱮᱱ ᱚᱲᱟᱜ ᱦᱚᱲ ᱠᱚᱫᱚ ᱵᱟᱹᱪᱩᱜ ᱠᱚᱣᱟ ᱥᱮ? ᱢᱮᱱᱟᱜ ᱠᱚᱣᱟ᱾ ᱟᱹᱞᱤᱧ ᱢᱤᱫᱴᱟᱝ ᱦᱚᱯᱚᱱ ᱢᱮᱱᱟᱭᱟ, ᱢᱮᱱᱠᱷᱟᱱ ᱩᱱᱤ ᱠᱤᱢᱤᱱᱤᱭᱟᱜ ᱠᱟᱛᱷᱟ ᱛᱮ ᱥᱮᱱ ᱠᱟᱛᱮ ᱟᱹᱞᱤᱧ ᱚᱲᱟᱜ ᱠᱷᱚᱱᱮ ᱞᱟᱜᱟ ᱩᱰᱩᱠ ᱠᱮᱫ ᱞᱤᱧᱟ᱾ ᱦᱳᱭ, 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 ᱞᱟᱜᱟ ᱩᱰᱩᱠ ᱟᱠᱟᱫ ᱞᱤᱧᱟ᱾ ᱟᱨ ᱱᱩᱭ, ᱤᱧᱤᱡ ᱦᱚᱲ ᱱᱩᱭ ᱦᱚᱸ ᱴᱤᱵᱤ ᱵᱮᱢᱟᱨ ᱧᱟᱢ ᱟᱠᱟᱫᱮᱭᱟ᱾ ᱱᱩᱭ ᱤᱫᱤ ᱠᱟᱛᱮ ᱚᱠᱟ ᱥᱮᱫ ᱞᱤᱧ ᱥᱮᱱᱚᱜᱼᱟ? ᱢᱟᱥᱮ ᱟᱹᱵᱤᱱ ᱜᱮ ᱞᱟᱹᱭ ᱵᱤᱱ ᱵᱤᱴᱤ᱾ ᱟᱫᱚ ᱫᱟᱠᱟ ᱠᱚᱫᱚ ᱵᱤᱱ ᱡᱚᱢ ᱟᱠᱟᱫᱼᱟ ᱥᱮ ᱵᱟᱝᱟ? ᱫᱟᱠᱟ ᱫᱚ ᱚᱠᱚᱭ ᱮᱢᱟᱞᱤᱧᱟᱭ ᱵᱤᱴᱤ? ᱟᱹᱞᱤᱧ ᱢᱟ ᱠᱚᱠᱚᱭ ᱡᱩᱜᱤ ᱢᱮᱱ ᱠᱟᱛᱮ ᱚᱲᱟᱜ ᱠᱷᱚᱱ ᱠᱚ ᱞᱟᱜᱟ ᱜᱤᱰᱤ ᱠᱟᱹᱞᱤᱧ ᱠᱟᱱᱟ᱾ ᱦᱳᱭ᱾ ᱡᱟᱦᱟᱸ ᱨᱮᱜᱮ ᱞᱤᱧ ᱵᱚᱞᱚᱱ ᱠᱟᱱᱟ, ᱩᱱᱠᱩ ᱦᱚᱲ ᱜᱮᱠᱚ ᱢᱮᱱᱟ, "ᱱᱚᱰᱮ ᱫᱚ ᱟᱞᱚᱵᱤᱱ ᱦᱤᱡᱩᱜᱼᱟ, ᱦᱟᱱᱛᱮ ᱦᱟᱱᱛᱮ ᱪᱟᱞᱟᱜ ᱵᱤᱱ᱾" ᱟᱹᱞᱤᱧ ᱫᱚ ᱚᱠᱚᱭ ᱡᱚᱢᱟᱜ ᱫᱚᱭ ᱮᱢᱟᱞᱤᱧᱟ, ᱢᱟᱥᱮ ᱞᱟᱹᱭ ᱢᱮ? ᱮ ᱯᱮᱲᱟ ᱟᱭᱳ, ᱡᱩᱫᱤ ᱠᱷᱟᱨᱟᱯ ᱵᱟᱹᱵᱤᱱ ᱢᱚᱱᱮᱭᱟ, ᱛᱚᱵᱮ ᱪᱚᱞᱚ ᱟᱞᱮ ᱚᱲᱟᱜ ᱛᱮ, ᱫᱟᱠᱟᱧ ᱮᱢᱟ ᱵᱤᱱᱟ ᱚᱸᱰᱮ᱾ ᱟᱯᱮ ᱚᱲᱟᱜ ᱛᱮ? ᱦᱳᱭ᱾ ᱫᱟᱠᱟᱢ ᱮᱢᱟᱞᱤᱧᱟ? ᱦᱳᱭ᱾ ᱟᱹᱰᱤ ᱱᱟᱯᱟᱭ ᱠᱩᱲᱤ ᱜᱤᱫᱽᱨᱟᱹ ᱜᱚ᱾ ᱦᱳᱭ᱾ ᱡᱩᱫᱤ ᱱᱚᱝᱠᱟᱱ ᱠᱩᱲᱤ ᱜᱤᱫᱽᱨᱟᱹ ᱫᱩᱱᱤᱭᱟᱹ ᱨᱮ ᱟᱨᱦᱚᱸ ᱡᱩᱫᱤ ᱠᱚ ᱛᱟᱦᱮᱸ ᱠᱚᱜᱼᱟ ᱥᱮ, ᱛᱚᱵᱮ ᱥᱚᱝᱥᱟᱨ ᱵᱟᱝ ᱨᱟᱹᱯᱩᱫ ᱠᱚᱜᱼᱟ᱾ ᱟᱨ ᱦᱚᱯᱚᱱ ᱠᱚᱦᱚᱸ ᱟᱭᱳ ᱵᱟᱵᱟ ᱫᱚ ᱵᱟᱠᱚ ᱞᱟᱜᱟ ᱚᱰᱚᱠ ᱠᱮᱠᱚᱣᱟ ᱦᱩᱱᱟᱹᱝ᱾ ᱦᱳᱭ, ᱯᱮᱲᱟ ᱟᱭᱳ, ᱚᱱᱟ ᱠᱚᱫᱚ ᱯᱚᱨᱮ ᱛᱮᱵᱚ ᱨᱚᱯᱚᱲᱟ᱾ ᱫᱮᱞᱟ ᱯᱷᱟᱥ ᱫᱟᱠᱟ ᱡᱚᱢ ᱞᱮᱵᱤᱱ᱾ ᱟᱯᱮ ᱚᱲᱟᱜ ᱨᱮ ᱚᱠᱚᱭ ᱦᱚᱸ ᱪᱮᱫ ᱦᱚᱸ ᱵᱟᱠᱚ ᱢᱮᱱᱟ ᱛᱚᱭᱟ? ᱵᱟᱝᱟ, ᱪᱮᱫ ᱦᱚᱸ ᱵᱟᱠᱚ ᱞᱟᱹᱭᱟ᱾ ᱟᱪᱪᱷᱟ, ᱦᱳᱭ, ᱴᱷᱤᱠ ᱜᱮᱭᱟ᱾ ᱦᱤᱡᱩᱜ ᱵᱤᱱ, ᱦᱤᱡᱩᱜ ᱵᱤᱱ᱾ ᱱᱚᱜᱼᱚᱭ ᱱᱚᱰᱮ ᱜᱮ ᱚᱲᱟᱜ ᱥᱩᱨ ᱨᱮ ᱢᱮᱱᱟᱜ ᱞᱮ᱾ ᱦᱳᱭ᱾ ᱢᱟ, ᱱᱚᱰᱮ ᱫᱩᱲᱩᱵ ᱦᱟᱛᱟᱲᱚᱜ ᱵᱤᱱ, ᱤᱧ ᱫᱟᱜ ᱠᱚᱧ ᱩᱰᱩᱠ ᱟᱹᱵᱤᱱ ᱠᱟᱱᱟ᱾ ᱦᱳᱭ, ᱦᱳᱭ᱾ ᱮ ᱜᱚ ᱵᱟᱹᱵᱩ ᱟᱭᱳ᱾ ᱪᱮᱫ ᱜᱚ? ᱱᱚᱝᱠᱟᱱᱤᱡ ᱜᱮ ᱡᱩᱫᱤ ᱟᱞᱟᱝᱤᱡ ᱦᱚᱱᱠᱤᱢᱮᱱ ᱦᱩᱭ ᱠᱚᱜᱼᱟ ᱦᱩᱛᱠᱟᱹᱢ, ᱥᱚᱝᱥᱟᱨ ᱫᱚ ᱵᱟᱝ ᱨᱟᱹᱯᱩᱫ ᱠᱚᱜᱼᱟ ᱦᱩᱛᱠᱟᱹᱢ, ᱵᱩᱡᱷᱟᱹᱣ᱾ ᱮ ᱜᱚ, ᱦᱳᱭ᱾ ᱚᱱᱟ ᱠᱚ ᱠᱟᱛᱷᱟ ᱩᱭᱦᱟᱹᱨ ᱠᱟᱛᱮ ᱫᱚ ᱪᱮᱫ ᱦᱩᱭᱩᱜᱼᱟ? ᱦᱮᱸ᱾ ᱟᱞᱟᱝᱟᱜ ᱠᱚᱨᱚᱢ ᱠᱚᱯᱟᱞ ᱨᱮᱜᱮ ᱵᱟᱹᱱᱩᱜᱼᱟ᱾ ᱪᱮᱫ ᱪᱤᱠᱟᱹᱭᱟ? ᱦᱳᱭ᱾ ᱮ ᱜᱚ, ᱮ ᱜᱚ, ᱚᱠᱟᱭᱮᱱᱟ? ᱫᱮᱞᱟ, ᱫᱮᱞᱟ, ᱦᱤᱡᱩᱜ ᱢᱮ, ᱦᱤᱡᱩᱜ ᱢᱮ᱾ ᱚ, ᱦᱳᱭ, ᱦᱮᱡ ᱮᱱᱟ ᱵᱟ ᱜᱚ᱾ ᱦᱳᱭ, ᱦᱳᱭ, ᱪᱟᱞᱟᱜ ᱠᱟᱱᱟ, ᱪᱟᱞᱟᱜ ᱠᱟᱱᱟ᱾ ᱮ ᱜᱚ, ᱛᱮᱦᱮᱧ ᱢᱟ ᱵᱟᱢ ᱦᱤᱡᱩᱜ ᱫᱚ ᱢᱮᱱᱛᱮ, ᱟᱨᱦᱚᱸ ᱯᱷᱳᱱ ᱦᱚᱸ ᱵᱟᱝ ᱯᱷᱳᱱ ᱠᱟᱛᱮᱢ ᱦᱮᱡ ᱟᱠᱟᱱᱟ᱾ ᱟᱹᱰᱤ ᱴᱮᱱᱥᱚᱱ ᱨᱮ ᱢᱤᱱᱟᱹᱧᱟ, ᱵᱩᱡᱷᱟᱹᱣ᱾ ᱟᱢ ᱢᱤᱫᱴᱟᱝ ᱠᱟᱹᱢᱤ ᱛᱟᱞᱟᱝ ᱢᱮᱥᱮ, ᱫᱟᱠᱟ ᱠᱟᱹᱴᱤᱡ ᱤᱢᱟᱹᱧ ᱢᱮ, ᱛᱮᱦᱮᱧ ᱫᱟᱠᱟ ᱦᱚᱸ ᱵᱟᱹᱧ ᱡᱚᱢ ᱠᱟᱜᱼᱟ, ᱵᱩᱡᱽ᱾ ᱫᱟᱠᱟᱢ ᱡᱚᱢᱟ? ᱦᱳᱭ᱾ ᱦᱳᱭ, ᱫᱟᱠᱟ ᱤᱥᱤᱱ ᱜᱚᱫᱚᱜ ᱠᱟᱱᱟ ᱱᱟᱜ, ᱡᱚᱢᱟᱢ ᱱᱟᱜ᱾ ᱤᱥᱤᱱ ᱜᱚᱫᱚᱜ ᱠᱟᱱᱟ? ᱦᱳᱭ, ᱪᱚᱸᱫᱟ ᱟᱠᱟᱫ ᱟᱹᱧ᱾ ᱟᱢ ᱫᱚ ᱥᱮᱛᱟᱜ ᱠᱷᱚᱡ ᱫᱚ ᱵᱟᱢ ᱪᱚᱸᱫᱟ ᱞᱮᱜᱼᱟ? ᱮ ᱜᱚ, ᱪᱚᱸᱫᱟ ᱫᱚᱧ ᱪᱚᱸᱫᱟ ᱞᱮᱫ ᱛᱟᱦᱮᱱᱟ, ᱩᱱᱠᱤᱱ ᱯᱮᱲᱟ ᱟᱭᱳ ᱟᱨ ᱯᱮᱲᱟ ᱵᱟᱵᱟ ᱠᱤᱱ ᱦᱮᱡ ᱮᱱᱟ ᱛᱚ, ᱦᱮᱸ᱾ ᱩᱱᱠᱤᱱ ᱮᱢᱟᱫ ᱠᱤᱱᱟ᱾ ᱚᱠᱚᱭ ᱯᱮᱲᱟ ᱟᱭᱳ, ᱚᱠᱚᱭ ᱯᱮᱲᱟ ᱟᱭᱳ ᱛᱟᱹᱠᱤᱱ? ᱚᱠᱟ ᱨᱮᱱ ᱠᱟᱱ ᱪᱚᱝ ᱠᱤᱱ, ᱵᱟᱹᱧ ᱵᱟᱰᱟᱭ ᱟᱠᱟᱫᱼᱟ᱾ ᱦᱚᱨ ᱛᱤᱧ ᱧᱟᱢ ᱞᱮᱫ ᱠᱤᱱᱟ ᱥᱮ, ᱟᱫᱚ ᱫᱟᱭᱟ ᱜᱤᱧ ᱧᱮᱞ ᱠᱮᱫ ᱠᱤᱱ ᱠᱷᱟᱱ ᱩᱱᱠᱩ ᱟᱹᱜᱩ ᱠᱟᱛᱮᱧ ᱮᱢᱟᱫ ᱠᱤᱱᱟ ᱫᱟᱠᱟ᱾ ᱟᱢ ᱫᱚ ᱡᱟᱦᱟᱸᱭ ᱜᱮ ᱦᱚᱨ ᱛᱮᱠᱚ ᱥᱮᱱᱚᱜ ᱠᱟᱱᱟ, ᱩᱱᱠᱩ ᱜᱮᱢ ᱮᱢᱟ ᱠᱚ ᱠᱟᱱᱟ ᱫᱟᱠᱟ᱾ ᱢᱟᱱᱮ ᱱᱚᱰᱮ ᱪᱤᱱᱦᱟᱹᱯ ᱵᱟᱹᱱᱩᱜ, ᱯᱚᱨᱤᱪᱚᱭ ᱵᱟᱹᱱᱩᱜ, ᱦᱟᱱᱮ ᱯᱮᱲᱟ ᱟᱭᱳ, ᱯᱮᱲᱟ ᱵᱟᱵᱟ ᱟᱭᱳ ᱠᱚᱜᱮ ᱪᱟᱞᱟᱜ ᱠᱟᱱᱟ ᱠᱚ ᱟᱹᱰᱤ ᱜᱟᱱ ᱦᱚᱲ, ᱦᱟᱱᱮ ᱢᱤᱫᱴᱮᱱ, ᱮ ᱜᱚᱝᱠᱮ, ᱡᱚᱢ ᱛᱚᱨᱟᱭ ᱯᱮ᱾ ᱧᱩᱨᱩᱜ ᱢᱮᱥᱮ᱾ ᱟᱫᱚ ᱩᱱᱠᱤᱱ ᱫᱟᱭᱟ ᱜᱮᱠᱤᱱ ᱧᱮᱞᱚᱜ ᱠᱟᱱ ᱛᱟᱦᱮᱱᱟ, ᱟᱹᱜᱩ ᱠᱟᱛᱮ ᱮᱢᱟᱫ ᱠᱤᱱᱟᱹᱧ᱾ ᱠᱷᱟᱹᱞᱤ ᱡᱟᱦᱟᱸᱭ ᱜᱮᱠᱚ ᱪᱟᱞᱟᱜ ᱠᱟᱱᱟ, ᱩᱱᱠᱩ ᱜᱮᱢ ᱦᱚᱦᱚ ᱟᱠᱚ ᱠᱟᱱᱟ᱾ ᱢᱟᱥᱮ, ᱚᱱᱟ ᱠᱷᱟᱹᱛᱤᱨ ᱵᱟᱨᱥᱤᱧ ᱯᱮ ᱢᱟᱦᱟ ᱨᱮᱢ ᱞᱟᱹᱭᱮᱜᱼᱟ ᱪᱟᱣᱞᱮ ᱪᱟᱵᱟᱜ ᱠᱟᱱᱟ᱾ ᱟᱢ ᱫᱚ ᱱᱚᱝᱠᱟᱢ ᱫᱟᱱ ᱜᱤᱰᱤ ᱠᱷᱟᱱ ᱦᱩᱭᱩᱜᱼᱟ? ᱦᱮᱸ? ᱤᱧ ᱡᱩᱫᱤ ᱚᱱᱠᱟ ᱫᱟᱱ ᱠᱟᱛᱮᱧ ᱩᱭᱦᱟᱹᱨ ᱞᱮᱠᱷᱟᱱ ᱫᱚ, ᱛᱮᱦᱮᱧ ᱫᱚ ᱤᱧ ᱫᱚ ᱯᱩᱨᱟᱹ ᱛᱚᱯᱟ ᱪᱟᱵᱟ ᱠᱚᱜ ᱟᱹᱧ ᱚᱛ ᱵᱷᱤᱛᱤᱨ ᱨᱮ, ᱵᱩᱡᱷᱟᱹᱣ ᱠᱮᱜᱼᱟ? ᱠᱷᱟᱹᱞᱤ ᱫᱟᱱ ᱜᱤᱰᱤ ᱠᱟᱜ ᱠᱟᱱᱟ᱾ ᱟᱢ ᱞᱚᱜᱚᱱ ᱧᱚᱜ ᱤᱥᱤᱱ ᱢᱮᱥᱮ, ᱟᱹᱰᱤ ᱡᱳᱨ ᱨᱮᱸᱜᱮᱡ ᱪᱟᱵᱟ ᱠᱤᱫᱤᱧ᱾ ᱫᱩᱲᱩᱵ ᱦᱟᱛᱟᱲ ᱢᱮ, ᱤᱥᱤᱱᱟᱹᱧ ᱱᱤᱛ ᱜᱮ ᱱᱟᱦᱟᱜ᱾ ᱞᱚᱜᱚᱱ, ᱞᱚᱜᱚᱱ, ᱞᱚᱜᱚᱱ᱾ ᱚᱠᱚᱭ ᱴᱤᱵᱤ ᱵᱮᱢᱟᱨ ᱯᱮᱥᱮᱱᱴ ᱠᱚᱢ ᱟᱹᱜᱩ ᱠᱮᱫ ᱠᱚᱣᱟ? ᱚᱠᱚᱭ ᱠᱚ ᱠᱷᱩᱜᱮᱜᱼᱟ? ᱮ ᱜᱚ, ᱩᱱᱠᱤᱱ ᱯᱮᱲᱟ ᱵᱟᱵᱟ ᱛᱟᱹᱠᱤᱱ᱾ ᱵᱮᱢᱟᱨᱤᱭᱟᱹ ᱠᱚ ᱟᱹᱜᱩ ᱠᱮᱫ ᱠᱚᱣᱟ, ᱱᱩᱠᱩ ᱟᱨᱦᱚᱸ ᱦᱚᱥᱯᱤᱴᱟᱞ ᱤᱫᱤ ᱠᱟᱛᱮ ᱱᱩᱭ ᱵᱮᱥ ᱠᱚᱣᱟᱭ ᱦᱟᱸᱜ᱾ ᱚᱠᱚᱭ ᱠᱚᱢ ᱟᱹᱜᱩ ᱠᱮᱫ ᱠᱚᱣᱟ? ᱩᱰᱩᱠ ᱠᱟᱠᱚ ᱢᱮ ᱦᱟᱱᱛᱮ᱾ ᱚᱠᱚᱭᱟ? ᱚᱠᱚᱭ ᱮᱱᱟᱝ ᱠᱷᱚᱱᱮ ᱠᱷᱩᱜᱮᱜᱼᱟᱭ? ᱮ, ᱱᱩᱠᱤᱱ ᱫᱚ ᱱᱚᱰᱮ ᱠᱤᱱ ᱦᱮᱡ ᱟᱠᱟᱱᱟ᱾ ᱚᱠᱚᱭ ᱞᱟᱹᱭᱟᱫ ᱠᱤᱱᱟᱭ ᱱᱚᱰᱮᱱᱟᱜ ᱮᱰᱨᱮᱥ ᱫᱚ? ᱵᱟᱝᱟ, ᱞᱟᱜᱟ ᱩᱰᱩᱠ ᱦᱩᱭᱟᱹᱧᱟ ᱱᱩᱠᱤᱱ᱾ ᱮ, ᱵᱮᱨᱮᱫ ᱢᱮ, ᱵᱮᱨᱮᱫ, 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 ᱵᱮᱨᱮᱫ᱾ ᱪᱚᱞᱚ, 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 ᱪᱚᱞᱚ᱾ ᱵᱟᱹᱵᱩ, ᱪᱚᱞᱚ, ᱚᱠᱟ ᱛᱮᱵᱤᱱ? ᱵᱟᱹᱵᱩ, ᱪᱤᱠᱟᱹᱭᱮᱫ ᱠᱤᱱᱟ ᱱᱩᱠᱤᱱ ᱫᱚ? ᱦᱮᱸ? ᱪᱤᱠᱟᱹᱭᱮᱫ ᱠᱤᱱᱟ ᱱᱩᱠᱤᱱ? ᱪᱤᱠᱟᱹᱭᱮᱫ ᱠᱤᱱ? ᱵᱟᱢ ᱵᱟᱲᱟᱭᱟ, ᱱᱩᱠᱤᱱᱮᱢ ᱟᱹᱜᱩ ᱠᱟᱜ ᱠᱤᱱᱟ ᱯᱮᱲᱟ ᱵᱟᱵᱟ, ᱯᱮᱲᱟ ᱟᱭᱳ ᱞᱟᱹᱭ ᱠᱟᱛᱮ, ᱱᱩᱠᱤᱱ ᱫᱚ ᱞᱟᱜᱟ ᱚᱰᱚᱠ ᱠᱤᱱ ᱢᱮ᱾ ᱱᱩᱠᱤᱱ ᱫᱚ ᱟᱹᱰᱤ ᱵᱚᱫᱢᱟᱥ ᱦᱚᱲ, ᱟᱹᱰᱤ ᱜᱟᱱ ᱡᱟᱭᱜᱟ ᱨᱮᱠᱤᱱ ᱟᱹᱰᱤ ᱠᱷᱟᱨᱟᱯ ᱠᱟᱹᱢᱤ ᱠᱤᱱ ᱠᱚᱨᱟᱣ ᱠᱟᱜᱼᱟ᱾ ᱱᱩᱠᱤᱱ ᱫᱚ ᱵᱟᱹᱠᱤᱱ ᱠᱷᱟᱨᱟᱯᱟ, ᱵᱩᱡᱷᱟᱹᱣ ᱥᱮ? ᱦᱮᱸ? ᱵᱟᱹᱠᱤᱱ ᱠᱷᱟᱨᱟᱯᱟ? ᱦᱚᱸ᱾ ᱱᱤᱛᱚᱜ ᱵᱟᱹᱠᱤᱱ ᱠᱷᱟᱨᱟᱯᱟ, ᱛᱟᱭᱚᱢ ᱵᱤᱫᱟᱹᱞ ᱦᱟᱸᱜ ᱛᱤᱱᱟᱹᱜ ᱠᱤᱱ ᱠᱷᱟᱨᱟᱯᱟᱢ ᱴᱷᱤᱠᱟᱹᱭᱟ᱾ ᱟᱢ ᱫᱚ ᱪᱤᱠᱟᱹᱛᱮᱢ ᱵᱟᱰᱟᱭ ᱠᱷᱟᱨᱟᱯ ᱜᱮᱭᱟ ᱠᱤᱱ ᱢᱮᱱᱛᱮ? ᱪᱤᱱᱦᱟᱹᱣ ᱠᱟᱜ ᱠᱤᱱᱟᱹᱧ, ᱵᱩᱡᱷᱟᱹᱣ᱾ ᱱᱩᱠᱤᱱ ᱫᱚ ᱵᱟᱹᱠᱤᱱ ᱵᱮᱥᱟ᱾ ᱵᱮᱥ ᱜᱮᱭᱟ ᱠᱤᱱ, ᱵᱩᱡᱷᱟᱹᱣ ᱥᱮ? ᱫᱟᱠᱟ ᱠᱚ ᱮᱢᱟᱫ ᱠᱤᱱᱟ, ᱛᱤᱱᱟᱹᱜ ᱵᱮᱥ ᱤᱧ ᱥᱟᱞᱟᱜ ᱠᱤᱱ ᱨᱚᱲ ᱠᱮᱜᱼᱟ᱾ ᱫᱟᱠᱟ ᱠᱚ ᱮᱢ ᱠᱟᱜ᱾ ᱪᱚᱞᱚ, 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 ᱩᱰᱩᱠᱚᱜ ᱵᱤᱱ᱾ ᱟᱢ ᱫᱚ ᱯᱟᱸᱡᱟᱢ ᱦᱮᱡ ᱟᱠᱟᱱᱟ? ᱯᱟᱸᱡᱟ? ᱤᱧ ᱫᱚ ᱯᱟᱸᱡᱟ ᱠᱚᱫᱚ ᱵᱟᱹᱧ ᱦᱮᱡ ᱟᱠᱟᱱᱟ᱾ ᱟᱫᱚ? ᱤᱧ ᱯᱟᱸᱡᱟ ᱯᱟᱸᱡᱟ ᱵᱟᱝᱟ᱾ ᱵᱟᱹᱵᱩ ᱟᱭᱳ᱾ ᱪᱮᱫ? ᱪᱮᱫ ᱮᱢ ᱴᱷᱤᱠᱟᱹ ᱠᱮᱭᱟ? ᱪᱮᱫ ᱤᱧ ᱴᱷᱤᱠᱟᱹᱭᱟ? ᱭᱟ, ᱱᱩᱭ ᱦᱚᱸ ᱵᱟᱹᱦᱩ ᱠᱟᱱᱟ, ᱪᱮᱫ ᱪᱚᱝ ᱚᱱᱟ ᱜᱤᱫᱽᱨᱟᱹ ᱚᱠᱟ ᱞᱮᱠᱟ ᱠᱤᱱ ᱦᱚᱯᱚᱦᱚᱜ ᱠᱟᱱᱟ, ᱵᱟᱢ ᱟᱸᱡᱚᱢ ᱴᱷᱤᱠᱟᱹ ᱫᱟᱲᱮᱭᱟᱜ ᱠᱟᱱᱟ᱾ ᱵᱟᱹᱦᱩ ᱠᱟᱱᱟᱭ? ᱟᱫᱚ ᱜᱚᱣᱟᱭ ᱠᱟᱱ ᱫᱚᱭ᱾ ᱚ, ᱦᱚᱸ, ᱦᱚᱸ, ᱦᱚᱸ᱾ ᱦᱮᱸ᱾ ᱵᱟᱹᱦᱩ ᱠᱟᱱᱟᱭ, ᱵᱟᱹᱦᱩ ᱠᱟᱱᱟᱭ᱾ ᱵᱟᱹᱦᱩ ᱠᱟᱱᱟᱭ᱾ ᱵᱟᱹᱦᱩ ᱠᱟᱱᱟᱭ᱾ ᱱᱩᱭ ᱦᱚᱸ ᱵᱟᱹᱦᱩ ᱜᱮ ᱥᱮ? ᱚᱠᱚᱭ ᱵᱟᱹᱦᱩ? ᱪᱤᱞᱤ ᱵᱟᱹᱦᱩ? ᱦᱮᱸ, ᱟᱹᱞᱤᱧᱟᱜ ᱠᱟᱛᱷᱟ ᱫᱚ ᱟᱞᱚᱵᱤᱱ, ᱟᱹᱵᱤᱱ ᱪᱚᱞᱚ, ᱟᱹᱵᱤᱱ ᱪᱚᱞᱚ᱾ ᱪᱮᱫ ᱤᱧ ᱟᱸᱡᱚᱢᱮᱜᱼᱟ? ᱟᱹᱵᱤᱱ ᱪᱚᱞᱚ᱾ ᱵᱟᱹᱵᱩ, ᱵᱟᱹᱵᱩ, ᱵᱟᱝᱟ, ᱵᱟᱝᱟ, ᱛᱟᱹᱞᱤᱧᱟ ᱵᱟᱹᱵᱩ᱾ ᱟᱢ ᱱᱩᱠᱤᱱ ᱫᱚ ᱪᱮᱫᱟᱜ ᱮᱢ ᱞᱟᱜᱟ ᱩᱰᱩᱠ ᱠᱤᱱ ᱠᱟᱱᱟ? ᱱᱩᱠᱤᱱ ᱥᱟᱹᱨᱤ ᱥᱟᱹᱨᱤ ᱞᱟᱹᱭ ᱢᱮ, ᱱᱩᱠᱤᱱ ᱴᱷᱤᱠᱟᱹ ᱠᱤᱱ ᱜᱮᱭᱟᱢ ᱥᱮ? ᱱᱩᱠᱤᱱ ᱴᱷᱤᱠᱟᱹ ᱫᱚ, ᱪᱤᱱᱦᱟᱹᱯ ᱠᱟᱱᱟ ᱠᱤᱱ, ᱪᱮᱫ ᱴᱷᱤᱠᱟᱹ ᱫᱚ? ᱪᱤᱱᱦᱟᱹᱯ ᱠᱤᱱᱟ ᱢᱟᱱᱮ? ᱟᱹᱞᱤᱧ ᱫᱚ ᱱᱩᱭ ᱵᱟᱹᱦᱩ ᱴᱷᱮᱱ ᱜᱮᱞᱤᱧ ᱛᱟᱦᱮᱱᱟ ᱵᱟᱹᱵᱩ᱾ ᱦᱟᱹᱱᱤ ᱵᱟᱹᱦᱩ ᱴᱷᱮᱱ ᱫᱚ ᱵᱟᱹᱞᱤᱧ ᱪᱟᱞᱟᱜᱼᱟ ᱟᱹᱞᱤᱧ ᱫᱚ᱾ ᱡᱚᱛᱚᱱᱟᱜ ᱤᱧ ᱵᱟᱰᱟᱭ ᱧᱟᱢ ᱠᱮᱫᱟ, ᱵᱩᱡᱷᱟᱹᱣ ᱥᱮ? ᱟᱢ ᱫᱚᱢ ᱵᱟᱯᱞᱟ ᱟᱠᱟᱱᱟ ᱟᱨ ᱱᱩᱠᱤᱱ ᱫᱚ ᱟᱢ ᱟᱭᱳ ᱟᱨ ᱟᱢ ᱵᱟᱵᱟ ᱠᱟᱱᱟ ᱠᱤᱱ᱾ ᱟᱨ ᱟᱢ ᱫᱚᱢ ᱵᱟᱯᱞᱟ ᱟᱠᱟᱱᱟ, ᱚᱱᱟ ᱠᱷᱟᱹᱛᱤᱨ ᱤᱧ ᱫᱚ ᱛᱟᱦᱞᱮ ᱚᱲᱟᱜ ᱤᱫᱤ ᱫᱤᱱᱮᱢ ᱞᱟᱸᱫᱟᱭᱟᱹᱧ ᱛᱟᱦᱮᱸᱫ, ᱵᱟᱥᱮ? ᱵᱟᱢ ᱵᱩᱡᱷᱟᱹᱣ ᱫᱟᱲᱮᱭᱟᱜ ᱠᱟᱱᱟ, ᱛᱟᱭᱚᱢ ᱛᱤᱧ ᱵᱩᱡᱷᱟᱹᱣ ᱟᱢᱟ᱾ ᱱᱩᱠᱤᱱ ᱢᱟᱲᱟᱝ ᱤᱧ ᱞᱟᱜᱟ ᱩᱰᱩᱠ᱾ ᱱᱩᱠᱤᱱ ᱫᱚ ᱵᱟᱢ ᱞᱟᱜᱟ ᱩᱰᱩᱠ ᱫᱟᱲᱮᱭᱟᱠᱤᱱᱟ, ᱫᱟᱲᱮᱭᱟᱜ ᱠᱷᱟᱱ ᱟᱢ ᱜᱮ ᱪᱟᱞᱟᱜ ᱢᱮ, ᱵᱩᱡᱷᱟᱹᱣ᱾ ᱟᱹᱵᱤᱱ ᱠᱷᱟᱹᱛᱤᱨ ᱡᱷᱚᱛᱚᱱᱟᱜ ᱠᱟᱛᱷᱟ ᱱᱩᱭᱮ ᱵᱟᱰᱟᱭ ᱠᱮᱜᱼᱟ᱾ ᱟᱹᱵᱤᱱ ᱠᱷᱟᱹᱛᱤᱨ ᱱᱤᱛᱚᱜ ᱫᱚ ᱵᱟᱹᱧ ᱟᱲᱟᱜ ᱟᱵᱤᱱᱟ᱾ ᱵᱟᱹᱵᱩ, ᱵᱟᱝᱟ ᱵᱟᱹᱵᱩ, ᱵᱟᱝᱟ ᱵᱟᱹᱵᱩ, ᱟᱞᱮ ᱵᱟᱹᱵᱩ, ᱱᱩᱭ ᱵᱟᱹᱦᱩ ᱴᱷᱮᱱ ᱜᱮᱞᱤᱧ ᱟᱹᱞᱤᱧ ᱫᱚ ᱱᱚᱰᱮ ᱜᱮᱞᱤᱧ ᱛᱟᱦᱮᱱᱟ᱾ ᱟᱹᱞᱤᱧ ᱫᱚ ᱚᱠᱟ ᱥᱮᱫ ᱦᱚᱸ ᱵᱟᱹᱞᱤᱧ ᱪᱟᱞᱟᱜᱼᱟ᱾ ᱪᱟᱞᱟᱜ ᱢᱮ ᱟᱢ ᱜᱮ᱾ ᱟᱹᱵᱤᱱ ᱠᱷᱟᱹᱛᱤᱨ ᱡᱷᱚᱛᱚᱱᱟᱜ ᱜᱚᱱᱰᱚᱜᱳᱞ ᱱᱟ᱾ ᱯᱟᱜᱽᱞᱟ ᱪᱟᱵᱟᱜ ᱠᱟᱹᱱᱟᱹᱧ, ᱵᱚᱦᱚᱜ ᱠᱚ ᱠᱷᱟᱨᱟᱯᱚᱜ ᱠᱟᱱᱟ᱾ ᱵᱟᱹᱵᱩ᱾ ᱡᱟᱸᱜᱟ ᱠᱚᱧ ᱧᱟᱢᱟ ᱡᱩᱫᱤ ᱱᱤᱛ ᱜᱤᱧ ᱵᱚᱦᱚᱜ ᱠᱚᱧ ᱯᱟᱥᱟᱲ ᱛᱟᱢᱟ᱾ ᱵᱟᱝᱟ ᱵᱟᱹᱵᱩ, ᱪᱚᱞᱚ, ᱪᱚᱞᱚ᱾ ᱵᱟᱹᱵᱩ, ᱵᱟᱝᱟ ᱵᱟᱹᱵᱩ᱾ ᱵᱟᱹᱵᱩ, ᱵᱟᱹᱞᱤᱧ ᱪᱟᱞᱟᱜᱼᱟ ᱵᱟᱹᱵᱩ᱾ ᱪᱚᱞᱚ ᱟᱢ ᱜᱮ᱾ ᱚᱠᱟᱛᱮᱢ ᱤᱫᱤᱧ ᱠᱟᱱᱟ? ᱩᱰᱩᱠ ᱪᱟᱞᱟᱜ ᱢᱮ ᱱᱚᱰᱮ ᱠᱷᱚᱱ᱾ ᱦᱟᱯᱮ, ᱦᱟᱯᱮ, ᱪᱮᱫ ᱚᱱᱠᱟ ᱫᱚᱢ ᱜᱚᱦᱚᱲ ᱵᱟᱲᱟᱧ ᱠᱟᱱᱟ? ᱟᱫᱚ ᱵᱟᱹᱧ ᱜᱚᱦᱚᱲ ᱢᱮᱭᱟ᱾ ᱡᱩᱛᱟᱹ ᱦᱚᱨᱚᱜ ᱦᱚᱪᱚᱧ᱾ ᱡᱩᱛᱟᱹ ᱠᱚᱫᱚ ᱦᱚᱨᱚᱜ ᱵᱟᱝ ᱦᱩᱭᱩᱜᱼᱟ, ᱪᱚᱞᱚ ᱞᱚᱜᱚᱱ᱾ ᱚᱠᱟᱛᱮᱢ? ᱱᱚᱣᱟ ᱚᱲᱟᱜ ᱠᱷᱚᱱᱟᱜ ᱩᱰᱩᱠ ᱪᱟᱞᱟᱜ ᱢᱮ᱾ ᱱᱩᱠᱤᱱ ᱵᱟᱹᱧ ᱞᱟᱜᱟ ᱩᱰᱩᱠ ᱠᱤᱱ ᱠᱷᱟᱱ ᱵᱟᱹᱧ ᱥᱮᱱᱚᱜᱼᱟ ᱱᱚᱰᱮ ᱠᱷᱚᱱ᱾ ᱪᱮᱫ ᱞᱟᱜᱟ ᱩᱰᱩᱠ ᱠᱤᱱᱟᱢ, ᱞᱟᱜᱟ ᱩᱰᱩᱠ ᱠᱤᱱ ᱢᱮ᱾ ᱟᱞᱚᱢ ᱪᱮᱫ, ᱟᱞᱚᱢ ᱴᱷᱮᱞᱟᱣ ᱵᱟᱲᱟᱧᱟ᱾ ᱞᱟᱡᱟᱣ ᱵᱟᱢ ᱵᱩᱡᱷᱟᱹᱣ ᱞᱮᱜᱼᱟ? ᱟᱢ ᱟᱭᱳ ᱟᱢ ᱵᱟᱵᱟᱢ ᱞᱟᱜᱟ ᱩᱰᱩᱠ ᱠᱮᱫ ᱠᱤᱱᱟ᱾ ᱱᱚᱣᱟ ᱜᱮ ᱚᱞ ᱯᱟᱲᱦᱟᱣ ᱠᱟᱛᱮ ᱠᱤᱱ ᱪᱮᱫ ᱟᱫ ᱢᱮ ᱛᱟᱦᱮᱱᱟ ᱵᱟᱝ? ᱟᱢ ᱫᱚ ᱥᱤᱠᱷᱱᱟᱹᱛ ᱡᱩᱜᱽ ᱨᱤᱱᱤᱡ ᱢᱩᱨᱩᱠ ᱢᱟᱹᱱᱢᱤ ᱠᱟᱱᱟᱢ᱾